ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ, ᱵᱷᱚᱸᱡᱽ ᱫᱤᱥᱚᱢ, ᱳᱰᱤᱥᱟ ᱯᱚᱱᱚᱛ᱾ ᱛᱮᱦᱮᱧ ᱥᱮᱛᱟᱜ ᱫᱟᱬᱟᱱ ᱚᱠᱛᱮ ᱟᱯᱮ ᱥᱟᱱᱟᱢ ᱠᱚ ᱛᱩᱞᱩᱡ ᱢᱤᱫ ᱜᱟᱞᱚᱪ ᱫᱚᱦᱚ ᱥᱟᱱᱟ ᱠᱮᱫ ᱛᱤᱧ ᱛᱟᱵᱚᱱᱟ᱾ ᱯᱟᱞᱮᱱ ᱥᱟᱱᱟᱢ ᱠᱚᱜᱮ ᱱᱟᱯᱟᱭ ᱨᱮ ᱢᱮᱱᱟᱜ ᱟᱠᱟᱫ ᱵᱚᱱᱟ, ᱢᱟ ᱱᱟᱯᱟᱭ ᱨᱮᱜᱮ ᱵᱚᱱ ᱛᱟᱦᱮᱱ ᱢᱟ, ᱪᱟᱸᱫᱚ ᱵᱚᱸᱜᱟ ᱴᱷᱮᱱ ᱤᱧᱟᱹᱜ ᱱᱮᱦᱚᱨ ᱛᱟᱦᱮᱱ ᱠᱟᱱᱟ᱾ ᱟᱫᱚ ᱠᱟᱛᱷᱟ ᱫᱚ ᱱᱚᱣᱟ, ᱱᱚᱣᱟ ᱩᱭᱦᱟᱹᱨ ᱛᱮᱦᱮᱧ ᱢᱤᱫ ᱜᱟᱞᱚᱪ ᱤᱧ ᱫᱚᱦᱚ ᱠᱮᱫ ᱛᱟᱵᱚᱱᱟ ᱟᱯᱮ ᱛᱟᱞᱟᱛᱮ᱾ ᱮᱠᱥ MP Salkhan Murmu ᱜᱚᱢᱠᱮ ᱛᱤᱠᱤᱱ ᱢᱤᱫ ᱡᱩᱢ ᱢᱤᱴᱤᱝ ᱨᱮ ᱮᱲᱮ ᱠᱟᱛᱷᱟ ᱠᱤᱱ ᱯᱷᱟᱭᱞᱟᱣᱮᱫᱼᱟ ᱜᱩᱨᱩ ᱜᱚᱢᱠᱮᱭᱟᱜ ᱵᱟᱨᱮᱛᱮ, ᱚᱱᱟᱜᱮ ᱟᱹᱰᱤ ᱫᱩᱠ ᱵᱩᱡᱷᱟᱹᱣ ᱮᱱᱟ᱾ ᱟᱹᱰᱤ ᱦᱚᱲᱟᱜ ᱠᱩᱠᱞᱤ, ᱟᱹᱰᱤ ᱦᱚᱲᱟᱜ ᱱᱮᱦᱚᱨ ᱠᱷᱟᱹᱛᱤᱨ ᱛᱮᱦᱮᱧ ᱤᱧ ᱱᱚᱣᱟ ᱨᱮᱱᱟᱝ ᱞᱟᱹᱱᱟᱹᱭᱤᱧ ᱞᱟᱹᱭ ᱨᱩᱣᱟᱹᱲᱮᱫ ᱛᱟᱵᱚᱱᱟ᱾ ᱦᱳᱭᱛᱳ ᱥᱟᱞᱠᱷᱟᱱ ᱢᱩᱨᱢᱩ ᱜᱚᱢᱠᱮ ᱛᱟᱹᱠᱤᱱ ᱯᱟᱞᱮᱱ ᱟᱠᱚ ᱟᱹᱛᱩ ᱨᱮᱫᱚ ᱠᱤᱱ ᱪᱟᱞᱟᱣ ᱟᱠᱟᱱ ᱜᱮᱭᱟ, ᱛᱟᱦᱮᱸ ᱠᱟᱱ ᱜᱮᱪᱚ ᱠᱤᱱ᱾ ᱪᱮᱠᱟᱛᱮ? ᱚᱸᱰᱮ ᱫᱚ ᱟᱡ ᱟᱭᱳᱣᱟᱜ ᱢᱟᱢᱚ ᱚᱲᱟᱜ ᱠᱟᱱᱟ᱾ ᱥᱟᱞᱠᱷᱟᱱ ᱢᱩᱨᱢᱩ ᱟᱡ ᱟᱭᱳᱣᱟᱜ ᱢᱟᱢᱚ ᱚᱲᱟᱜ ᱠᱟᱱᱟ, ᱢᱩᱨᱢᱩ ᱠᱚ ᱚᱲᱟᱜ ᱨᱮᱜᱮ, ᱵᱟᱲᱮ ᱞᱮᱣᱮᱫ ᱢᱩᱨᱢᱩ᱾ ᱦᱩᱭ ᱫᱟᱲᱮᱭᱟᱜ ᱜᱮᱪᱚ᱾ ᱤᱠᱷᱟᱹᱱ ᱱᱚᱣᱟ ᱫᱚ ᱟᱹᱰᱤ ᱢᱟᱨᱟᱝ ᱮᱲᱮ ᱠᱟᱛᱷᱟ ᱠᱤᱱ ᱞᱟᱹᱭ ᱠᱮᱜᱼᱟ ᱡᱮ ᱵᱟᱝ ᱜᱩᱨᱩ ᱜᱚᱢᱠᱮᱭᱟᱜ ᱢᱟᱢᱚ ᱚᱲᱟᱜ ᱫᱚ ᱠᱟᱫᱣᱟᱬᱮ ᱨᱮ, ᱥᱟᱣᱱᱟ ᱢᱩᱨᱢᱩ ᱛᱮᱠᱚ ᱚᱲᱟᱜ ᱨᱮ᱾ ᱱᱚᱣᱟ ᱫᱚ ᱟᱹᱰᱤ ᱢᱟᱨᱟᱝ ᱮᱲᱮ ᱠᱟᱛᱷᱟ ᱠᱤᱱ ᱞᱟᱹᱭ ᱠᱮᱜᱼᱟ᱾ ᱚᱱᱟ ᱠᱟᱹᱴᱤᱡ ᱫᱩᱠ ᱫᱷᱟᱨᱟ ᱵᱩᱡᱷᱟᱹᱣ ᱮᱱᱟ᱾ ᱥᱟᱞᱠᱷᱟᱱ ᱢᱩᱨᱢᱩ ᱜᱚᱢᱠᱮ ᱛᱟᱹᱠᱤᱱ ᱫᱚ ᱯᱟᱞᱮ ᱚᱱᱟ ᱵᱟᱹᱠᱤᱱ ᱵᱟᱲᱟᱭᱟ, ᱪᱮ ᱮᱱᱛᱮᱫ ᱵᱟᱲᱟᱭ ᱠᱟᱛᱮ ᱜᱮᱠᱤᱱ ᱞᱟᱹᱭᱟ, ᱚᱱᱟ ᱠᱟᱛᱷᱟ ᱵᱟᱭ ᱨᱚᱲᱚᱜᱚᱜᱼᱟ᱾ ᱦᱳᱭᱛᱳ ᱟᱢ ᱡᱩᱫᱤ ᱟᱨ ᱢᱤᱫ ᱦᱚᱲ ᱪᱮᱛᱟᱱ ᱨᱟᱠᱟᱵ ᱥᱟᱱᱟᱢ ᱠᱟᱱᱟ, ᱟᱨ ᱢᱤᱫ ᱦᱚᱲ ᱠᱷᱚᱱᱟᱜ ᱪᱮᱛᱟᱱ ᱡᱩᱫᱤ ᱨᱟᱠᱟᱵ ᱥᱟᱱᱟᱭᱮᱫ ᱢᱮᱭᱟ, ᱮᱱᱠᱷᱟᱱ ᱩᱱᱤ ᱢᱟ ᱞᱮᱵᱮᱫ ᱞᱟᱸᱰᱷᱚ ᱜᱮ ᱯᱟᱲᱟᱣᱟᱢ ᱫᱚ᱾ ᱞᱮᱵᱮᱫ ᱞᱟᱸᱫᱩᱲ ᱤᱫᱤᱭᱮᱢ, ᱜᱚᱦᱟᱲ ᱤᱫᱤᱭᱮᱢ, ᱛᱚᱵᱮ ᱨᱮᱥᱮ ᱛᱚ ᱟᱡ ᱠᱷᱚᱱ ᱪᱮᱛᱟᱱᱮᱢ ᱨᱟᱠᱟᱵ ᱫᱟᱲᱮᱭᱟᱜᱼᱟ᱾ ᱯᱟᱞᱮ ᱚᱱᱠᱟ ᱜᱮᱪᱚ ᱩᱭᱦᱟᱹᱨᱮᱫ᱾ ᱟᱵᱚᱨᱤᱱ ᱢᱟᱨᱟᱝ ᱱᱮᱛᱟᱭ ᱞᱟᱹᱭᱚᱜ ᱠᱟᱱᱟ ᱥᱟᱹᱨᱤ, ᱤᱠᱷᱟᱹᱱ ᱫᱩᱠ ᱵᱩᱡᱷᱟᱹᱜᱼᱟ᱾ ᱟᱵᱚᱨᱤᱱ ᱢᱟᱨᱟᱝ ᱢᱟᱨᱟᱝ ᱞᱤᱰᱟᱨ ᱠᱚ, ᱱᱮᱛᱟ ᱠᱚ ᱡᱩᱫᱤ ᱱᱚᱝᱠᱟ ᱮᱲᱮ ᱠᱟᱛᱷᱟ ᱟᱵᱚ ᱪᱮᱛᱟᱱ ᱨᱮᱠᱚ ᱯᱷᱟᱭᱞᱟᱣᱟ, ᱮᱱᱠᱷᱟᱱ ᱟᱵᱚ ᱪᱮᱫ ᱵᱚᱱ ᱥᱮᱪᱮᱫᱚᱜᱼᱟ? ᱡᱟᱦᱟᱸ ᱞᱮᱠᱟ ᱮᱠᱥ MP Salkhan Murmu ᱜᱚᱢᱠᱮ ᱟᱡᱨᱤᱱ ᱥᱮᱸᱜᱮᱞ ᱠᱚᱲᱟ ᱠᱩᱲᱤ ᱠᱚ ᱡᱩᱢ ᱢᱤᱴᱤᱝ ᱨᱮ ᱱᱚᱣᱟ ᱠᱟᱛᱷᱟᱭ ᱞᱟᱹᱭ ᱟᱠᱚ ᱠᱟᱱᱟ ᱡᱮ ᱵᱟᱝ ᱜᱩᱨᱩ ᱜᱚᱢᱠᱮᱭᱟᱜ ᱢᱟᱢᱚ ᱚᱲᱟᱜ ᱫᱚ ᱠᱟᱫᱣᱟᱬᱮ ᱨᱮ, ᱥᱟᱣᱱᱟ ᱢᱩᱨᱢᱩ ᱛᱮᱠᱚ ᱚᱲᱟᱜ ᱨᱮ᱾ ᱢᱮᱱᱠᱷᱟᱱ ᱚᱱᱟ ᱫᱚ ᱮᱲᱮ ᱠᱟᱛᱷᱟ ᱠᱟᱱᱟ᱾ ᱜᱩᱨᱩ ᱜᱚᱢᱠᱮᱭᱟᱜ ᱢᱟᱢᱚ ᱚᱲᱟᱜ ᱫᱚ ᱦᱩᱭᱩᱜ ᱠᱟᱱᱟ ᱵᱚᱦᱚᱲᱫᱟ ᱵᱞᱚᱠ ᱨᱩᱛᱜᱷᱩᱴᱩ ᱟᱹᱛᱩ ᱨᱮ ᱦᱮᱢᱵᱨᱚᱢ ᱠᱚ ᱚᱲᱟᱜ ᱨᱮ᱾ ᱦᱮᱢᱵᱨᱚᱢ ᱜᱩᱥᱴᱤ ᱠᱚ ᱚᱲᱟᱜ ᱨᱮ, ᱨᱩᱛᱜᱷᱩᱴᱩ ᱨᱮ, ᱵᱚᱦᱚᱲᱫᱟ ᱵᱞᱚᱠ ᱨᱮ ᱜᱩᱨᱩ ᱜᱚᱢᱠᱮᱭᱟᱜ ᱢᱟᱢᱚ ᱚᱲᱟᱜ ᱫᱚ᱾ ᱟᱫᱚ ᱱᱚᱣᱟ ᱠᱟᱛᱷᱟ ᱵᱟᱲᱟᱭ ᱛᱟᱦᱮᱱ ᱞᱟᱹᱠᱛᱤ ᱠᱟᱱᱟ, ᱢᱮᱱᱠᱷᱟᱱ ᱥᱟᱣᱱᱟ ᱢᱩᱨᱢᱩ ᱛᱟᱠᱚ ᱚᱲᱟᱜ ᱨᱮᱫᱚ ᱵᱟᱝᱟ᱾ ᱡᱩᱫᱤ ᱥᱟᱣᱱᱟ ᱢᱩᱨᱢᱩ ᱢᱟᱢᱚᱭᱟ ᱟᱹᱰᱤ ᱥᱟᱹᱨᱤ ᱠᱟᱛᱷᱟ, ᱚᱱᱠᱟ ᱢᱟ ᱥᱟᱹᱜᱟᱹᱭ ᱢᱮᱱᱟᱜ ᱟᱠᱟᱫ ᱜᱮᱭᱟ ᱟᱹᱰᱤ ᱥᱩᱨ ᱥᱟᱺᱜᱤᱧ ᱞᱮᱠᱟᱛᱮ᱾ ᱚᱱᱟ ᱡᱩᱫᱤ ᱚᱠᱛᱚ ᱦᱤᱡᱩᱜᱼᱟ, ᱚᱱᱟ ᱦᱚᱸᱵᱚ ᱞᱟᱹᱭᱟ ᱚᱠᱟ ᱦᱤᱥᱟᱹᱵ ᱛᱮ ᱩᱱᱤ ᱢᱟᱢᱚᱭᱟᱭ᱾ ᱟᱫᱚ ᱚᱱᱟᱜᱮ ᱫᱩᱠ ᱨᱮᱱᱟᱜ ᱠᱟᱛᱷᱟ ᱡᱮ ᱟᱵᱚ ᱩᱭᱦᱟᱹᱨ ᱫᱚᱦᱚ ᱞᱟᱹᱠᱛᱤ ᱠᱟᱱᱟ, ᱩᱭᱦᱟᱹᱨ ᱫᱚᱦᱚ ᱞᱟᱹᱠᱛᱤ ᱠᱟᱱᱟ, ᱵᱟᱰᱟᱭ ᱫᱚᱦᱚ ᱞᱟᱹᱠᱛᱤ ᱠᱟᱱᱟ ᱡᱮ ᱵᱟᱝᱟ, ᱡᱮ ᱮᱲᱮ ᱠᱟᱛᱷᱟ ᱟᱺᱰᱤᱡ ᱠᱟᱛᱮ, ᱮᱲᱮ ᱠᱟᱛᱷᱟ ᱟᱺᱰᱤᱡ ᱠᱟᱛᱮ ᱢᱟᱨᱟᱝᱚᱜ ᱟᱨ ᱵᱟᱝ ᱦᱚᱲ ᱠᱚ ᱪᱷᱤᱱᱜᱟᱹᱣ ᱫᱚ, ᱚᱱᱟ ᱫᱚ ᱵᱟᱹᱜᱤ ᱡᱚᱝ ᱞᱟᱹᱠᱛᱤ ᱠᱟᱱᱟ᱾ ᱛᱮᱦᱮᱧ ᱵᱟᱝᱠᱷᱟᱱ ᱜᱟᱯᱟ ᱚᱱᱟ ᱮᱲᱮ ᱨᱮᱭᱟᱜ ᱥᱟᱹᱨᱤ ᱛᱮᱫ ᱯᱷᱚᱴᱮᱞᱚᱜᱼᱟ᱾ ᱩᱱ ᱵᱮᱲᱟ ᱨᱮ ᱟᱢᱟᱜ ᱤᱡᱽᱡᱚᱛ ᱫᱚ ᱮᱱᱠᱷᱟᱱ ᱚᱠᱟ ᱢᱩᱞᱩᱠ ᱨᱮ ᱛᱟᱦᱮᱱᱟ? ᱛᱚ ᱚᱱᱟ ᱪᱮᱠᱟ ᱟᱞᱚ ᱯᱮ ᱮᱲᱮᱜᱼᱟ ᱵᱚᱭᱦᱟ ᱠᱚ᱾ ᱮᱲᱮ ᱮᱲᱮ ᱛᱮᱜᱮ ᱛᱮᱦᱮᱧ ᱥᱚ-ᱜᱷᱳᱥᱤᱛᱚ ᱯᱟᱹᱨᱥᱤ ᱡᱤᱛᱠᱟᱹᱨᱤᱭᱟᱹ ᱠᱟᱱᱟᱭ᱾ ᱟᱡᱛᱮ ᱞᱟᱹᱭᱚᱜᱚᱜ ᱠᱟᱱᱟ, "ᱤᱧ ᱫᱚ ᱦᱟᱹᱱᱤ ᱠᱟᱹᱱᱟᱹᱧ, ᱱᱟᱹᱭ ᱠᱟᱹᱱᱟᱹᱧ, ᱦᱟᱱᱟ ᱠᱟᱹᱱᱟᱹᱧ, ᱱᱟᱝᱠᱟᱭ ᱟᱹᱧ᱾" ᱤᱠᱷᱟᱹᱱ ᱥᱟᱹᱨᱤᱭᱟᱜ ᱫᱚ ᱵᱟᱰᱟᱭ ᱨᱮᱱᱟᱝ ᱨᱤᱠᱟᱹᱭ ᱛᱟᱵᱚᱱ ᱯᱮ, ᱚᱠᱟ ᱫᱚ ᱮᱲᱮ ᱟᱨ ᱚᱠᱟ ᱫᱚ ᱥᱟᱹᱨᱤ᱾ ᱛᱤᱱᱟᱹᱜ ᱠᱟᱛᱷᱟ ᱫᱚ ᱮᱲᱮ ᱠᱟᱱᱟ, ᱛᱤᱱᱟᱹᱜ ᱠᱟᱛᱷᱟ ᱫᱚ ᱥᱟᱹᱨᱤ ᱜᱮ᱾ ᱟᱫᱚ ᱢᱟ ᱥᱟᱱᱟᱢ ᱠᱚ ᱛᱩᱞᱩᱡ ᱞᱟᱥᱟᱬᱦᱮᱫ ᱡᱚᱦᱟᱨ᱾